ᱨᱮ ᱥᱟᱱᱛᱟᱲ ᱯᱟᱹᱨᱥᱤ ᱵᱟᱠᱷᱨᱟ ᱫᱚ ᱚᱞᱪᱤᱠᱤ ᱛᱮ ᱚᱞᱚᱜ ᱨᱮᱱᱟᱝ ᱤᱥᱛᱟᱦᱟᱨ ᱡᱩᱫᱤ ᱦᱚᱸ ᱵᱟᱝ ᱛᱟᱦᱮᱸᱭᱟ, ᱱᱤᱛᱚᱝ ᱫᱚ ᱢᱮᱱᱟᱜᱼᱟ᱾ ᱟᱫᱚ ᱚᱱᱟ ᱛᱮᱜᱮ ᱯᱚᱱᱚᱛ ᱡᱟᱠᱟᱛ ᱨᱮᱱ ᱥᱟᱱᱛᱟᱲ ᱫᱚ ᱚᱞᱪᱤᱠᱤ ᱛᱮᱠᱚ ᱚᱞᱚᱜ ᱢᱟ, ᱚᱱᱟ ᱱᱳᱴᱤᱯᱷᱤᱠᱮᱥᱚᱱ ᱠᱚᱫᱚ ᱚᱞᱨᱮᱰᱤ ᱦᱩᱭ ᱪᱟᱵᱟ ᱟᱠᱟᱱᱟ᱾ ᱢᱟᱲᱟᱝ ᱫᱚ ᱱᱚᱣᱟ ᱵᱟᱝ ᱦᱩᱭ ᱞᱮᱱ ᱛᱟᱦᱮᱸᱫ ᱛᱮ, ᱡᱮ ᱡᱟᱦᱟᱨ ᱯᱚᱱᱚᱛ ᱨᱮ ᱡᱮ ᱡᱟᱦᱟᱨ ᱠᱩᱥᱤᱛᱮ, ᱡᱮ ᱡᱟᱦᱟᱨ ᱞᱤᱯᱤ ᱛᱮ, ᱩᱲᱤᱭᱟᱹ, ᱵᱟᱝᱞᱟ, ᱦᱤᱱᱫᱤ ᱛᱮᱠᱚ ᱚᱞᱚᱜ᱾ ᱟᱫᱚ ᱥᱤᱰᱩᱞ ᱞᱮᱝᱜᱩᱭᱮᱡᱽ ᱢᱟ ᱢᱟᱹᱱ ᱜᱮ ᱮᱢ ᱟᱠᱟᱫ, ᱥᱟᱱᱛᱟᱲ ᱵᱟᱠᱷᱨᱟ ᱫᱚ ᱚᱞᱪᱤᱠᱤ ᱟᱨ ᱵᱟᱝ ᱥᱟᱱᱛᱟᱲ ᱫᱚ ᱢᱟᱹᱱ ᱮ ᱮᱢ ᱟᱠᱟᱫᱼᱟ᱾ ᱟᱫᱚ ᱟᱵᱚᱜᱮ ᱱᱚᱰᱮ ᱱᱚᱣᱟ ᱨᱟᱯᱟᱪᱟᱜ ᱵᱚ ᱟᱹᱜᱩ ᱟᱠᱟᱫᱼᱟ᱾ ᱨᱟᱯᱟᱪᱟᱜ ᱵᱚ ᱟᱹᱜᱩ ᱟᱠᱟᱫᱼᱟ, ᱪᱮᱫ ᱞᱮᱠᱟᱨᱮ ᱦᱮᱡ ᱮᱱᱟ? ᱡᱚᱠᱷᱚᱱ ᱡᱟᱦᱟᱸ ᱛᱤᱥ ᱜᱮ ᱥᱤᱰᱩᱞ ᱞᱮᱝᱜᱩᱭᱮᱡᱽ ᱮᱱᱟ, ᱤᱱᱟᱹ ᱦᱤᱞᱳᱜ ᱠᱞᱟᱥ 1 ᱠᱷᱚᱱ ᱟᱵᱚ ᱵᱟᱝ ᱚᱞ ᱯᱟᱲᱦᱟᱣ ᱮᱦᱚᱵ ᱠᱟᱛᱮ ᱦᱟᱱᱟ ᱯᱤᱡᱤ ᱯᱤᱮᱭᱤᱪᱰᱤ ᱠᱷᱚᱱ ᱵᱚ ᱮᱦᱚᱵ ᱠᱮᱜᱼᱟ᱾ ᱮᱱᱠᱷᱟᱱ ᱩᱱ ᱵᱮᱲᱟ ᱨᱮᱫᱚ ᱚᱠᱚᱭ ᱛᱟᱦᱮᱸᱭᱟ ᱯᱤᱡᱤ ᱰᱤᱜᱽᱨᱤ ᱠᱚᱲᱟ ᱫᱚ, ᱰᱤᱜᱽᱨᱤ ᱚᱞᱚᱜ ᱯᱟᱲᱦᱟᱣ ᱦᱚᱲ ᱫᱚ? ᱩᱲᱤᱥᱥᱟ ᱨᱮ ᱩᱲᱤᱭᱟ ᱢᱤᱰᱤᱭᱟᱢᱤᱡ ᱮ ᱛᱟᱦᱮᱸᱭᱟ, ᱵᱮᱝᱜᱚᱞ ᱨᱮ ᱵᱟᱝᱜᱟᱞᱤ ᱢᱤᱰᱤᱭᱟᱢᱤᱡ ᱛᱟᱦᱮᱱᱟ, ᱡᱷᱟᱲᱠᱷᱚᱸᱰ ᱨᱮ ᱫᱮᱵᱽᱱᱟᱜᱽᱨᱤ ᱢᱤᱰᱤᱭᱟᱢ ᱦᱚᱲᱮ ᱛᱟᱦᱮᱸ ᱠᱟᱱᱟ᱾ ᱟᱫᱚ ᱩᱱᱠᱩ ᱡᱚᱠᱷᱚᱱ ᱫᱟᱣ ᱠᱚ ᱧᱟᱢ ᱜᱚᱫ ᱠᱮᱜᱼᱟ ᱯᱤᱡᱤ ᱯᱤᱮᱭᱤᱪᱰᱤ ᱨᱮ, ᱩᱱᱠᱩ ᱜᱮ ᱚᱱᱟ ᱴᱷᱟᱶ ᱠᱚ ᱦᱟᱢᱮᱴᱟᱱᱟ᱾ ᱮᱱᱠᱷᱟᱱ ᱟᱠᱚ ᱚᱞᱪᱤᱠᱤ ᱵᱟᱠᱚ ᱥᱮᱬᱟ ᱟᱠᱟᱫ ᱨᱮᱦᱚᱸ ᱥᱟᱱᱛᱟᱲ ᱯᱟᱹᱨᱥᱤ ᱦᱟᱨᱟ ᱢᱟᱨᱟᱝ ᱞᱟᱹᱜᱤᱫ ᱚᱸᱰᱮ ᱡᱮ ᱴᱷᱟᱶ ᱠᱚ ᱦᱟᱢᱮᱴ ᱟᱠᱟᱫᱼᱟ, ᱩᱱᱠᱩ ᱯᱤᱡᱤ ᱠᱮᱜᱼᱟ ᱠᱚ, ᱯᱤᱮᱭᱤᱪᱰᱤ ᱠᱮᱜᱼᱟ ᱠᱚ, ᱰᱚᱠᱴᱚᱨᱮᱴ ᱠᱚ ᱧᱩᱛᱩᱢᱮᱱᱟ᱾ ᱚᱱᱟᱨᱮ ᱰᱚᱠᱴᱚᱨᱮᱴ ᱠᱚ ᱧᱩᱛᱩᱢᱮᱱ ᱠᱷᱟᱱ ᱚᱞᱪᱤᱠᱤ ᱚᱰᱚᱠ ᱟᱠᱟᱫ ᱱᱩᱭ ᱢᱮᱴᱨᱤᱠ ᱯᱟᱥ ᱦᱚᱲ, ᱱᱩᱭᱟᱜ ᱢᱟᱹᱱ ᱢᱟᱱᱚᱛ ᱚᱸᱰᱮ ᱟᱠᱚ ᱵᱟᱝ ᱠᱚ ᱫᱚᱦᱚ ᱠᱮᱫ ᱛᱮ, ᱚᱱᱟᱨᱮ ᱡᱮ ᱡᱟᱦᱟᱨ ᱯᱚᱱᱚᱛ ᱨᱮ ᱡᱮ ᱡᱟᱦᱟᱨ ᱨᱟᱡᱽᱟᱹᱨᱤ ᱞᱤᱯᱤ, ᱩᱲᱤᱭᱟᱹ, ᱵᱟᱝᱞᱟ, ᱦᱤᱱᱫᱤ, ᱫᱮᱵᱽᱱᱟᱜᱽᱨᱤ, ᱚᱱᱟᱛᱮ ᱦᱟᱨᱟ ᱢᱟᱨᱟᱝ ᱠᱚ ᱨᱤᱠᱟᱹ ᱠᱮᱜᱼᱟ᱾ ᱛᱚ ᱱᱚᱣᱟ ᱫᱚ ᱵᱟᱝ ᱠᱟᱱᱟ᱾ ᱥᱚᱨᱠᱟᱨ ᱫᱚ ᱵᱟᱭ ᱢᱟᱱᱟ ᱟᱠᱟᱫ ᱵᱚᱱᱟ ᱟᱵᱚ ᱠᱞᱟᱥ 1, 2, 3, 4, 5, 6, 7 ᱠᱷᱚᱱ ᱚᱞᱚᱜ᱾ ᱟᱵᱚᱣᱟᱜ ᱰᱤᱢᱟᱱᱰ ᱦᱚᱸ ᱵᱟᱝ ᱛᱟᱦᱮᱸᱭᱟ, ᱟᱵᱚᱣᱟᱜ ᱠᱩᱨᱩᱢᱩᱴᱩ ᱦᱚᱸ ᱵᱟᱝ ᱛᱟᱦᱮᱸᱭᱟ᱾ ᱟᱫᱚ ᱤᱧ ᱧᱮᱞ ᱠᱮᱜᱼᱟ ᱥᱤᱰᱩᱞ ᱞᱮᱝᱜᱩᱭᱮᱡᱽ ᱮᱱ ᱛᱟᱭᱚᱢ, 2003 ᱨᱮ ᱥᱤᱰᱩᱞ ᱞᱮᱝᱜᱩᱭᱮᱡᱽ ᱮᱱ ᱛᱟᱭᱚᱢ ᱯᱳᱭᱞᱳ ᱯᱚᱱᱰᱤᱛ ᱨᱚᱜᱷᱩᱱᱟᱛᱷ ᱢᱩᱨᱢᱩ ᱥᱟᱱᱛᱟᱲᱤ ᱢᱚᱰᱮᱞ ᱥᱠᱩᱞ ᱵᱚᱦᱚᱲᱫᱟ ᱪᱤᱨᱩᱜᱚᱲᱟ ᱨᱮ ᱮᱦᱚᱵ ᱮᱱᱟ᱾ ᱥᱚᱨᱠᱟᱨᱤ ᱥᱛᱚᱨ ᱨᱮ ᱩᱱ ᱡᱚᱦᱚᱜ ᱫᱚ ᱚᱠᱟ ᱨᱮᱦᱚᱸ ᱱᱚᱣᱟ ᱥᱠᱩᱞ ᱞᱮᱵᱮᱞ ᱨᱮᱫᱚ ᱵᱟᱝ ᱦᱩᱭ ᱟᱠᱟᱱᱟ᱾ ᱡᱚᱠᱷᱚᱱ ᱯᱨᱟᱭᱵᱷᱮᱴᱟᱭᱡᱮᱥᱚᱱ ᱟᱠᱟᱫᱼᱟᱭ ᱥᱠᱩᱞ, ᱮᱱᱠᱷᱟᱱ ᱫᱚ ᱪᱮᱫᱟᱜ ᱟᱵᱚ ᱱᱤᱡᱮᱨᱟᱜ ᱯᱟᱹᱨᱥᱤ ᱛᱮ, ᱱᱤᱡᱮᱨᱟᱜ ᱞᱤᱯᱤ ᱛᱮ ᱵᱟᱵᱚ ᱦᱟᱨᱟᱭᱟ ᱢᱟᱨᱟᱝᱟ? ᱚᱱᱟ ᱞᱟᱹᱜᱤᱫ ᱯᱚᱱᱰᱤᱛ ᱨᱚᱜᱷᱩᱱᱟᱛᱷ ᱢᱩᱨᱢᱩ ᱥᱟᱱᱛᱟᱲᱤ ᱢᱚᱰᱮᱞ ᱥᱠᱩᱞ ᱤᱧ 2007 ᱨᱤᱧ ᱮᱦᱚᱵ ᱞᱮᱫᱼᱟ᱾ ᱱᱤᱛᱚᱜ ᱫᱷᱟᱹᱨᱤᱡ ᱛᱮ ᱡᱟᱦᱟᱸ ᱛᱤᱱᱟᱹᱜ ᱟᱹᱵᱤᱱᱟᱜ ᱛᱟᱹᱨᱤ ᱛᱮ ᱪᱟᱞᱟᱜ ᱠᱟᱱ ᱟᱥᱲᱟ ᱨᱮᱱ ᱢᱟᱹᱭ ᱵᱟᱹᱵᱩ ᱠᱚ ᱵᱟᱝᱠᱷᱟᱱ ᱡᱟᱦᱟᱸ ᱛᱤᱱᱟᱹᱜ ᱯᱟᱹᱴᱷᱩᱣᱟᱹ ᱠᱚ, ᱱᱩᱠᱩ ᱠᱚᱣᱟᱜ ᱥᱛᱷᱤᱛᱤ ᱪᱮᱫ ᱞᱮᱠᱟ ᱢᱮᱱᱟᱜᱼᱟ ᱱᱤᱛᱚᱜ ᱫᱷᱟᱹᱨᱤᱡ ᱛᱮ? ᱟᱹᱵᱤᱱ ᱡᱟᱦᱟᱸ ᱡᱟᱭᱜᱟ ᱠᱷᱚᱱ ᱵᱤᱱ ᱦᱮᱡ ᱟᱠᱟᱱᱟ, ᱡᱟᱦᱟᱸ ᱴᱚᱴᱷᱟ ᱠᱷᱚᱱ ᱵᱤᱱ ᱦᱮᱡ ᱟᱠᱟᱱᱟ, ᱡᱟᱦᱟᱸ ᱯᱚᱱᱚᱛ ᱠᱷᱚᱱ ᱵᱤᱱ ᱦᱮᱡ ᱟᱠᱟᱱᱟ, ᱚᱸᱰᱮ ᱚᱞᱪᱤᱠᱤ ᱨᱮᱱᱟᱜ ᱥᱛᱷᱤᱛᱤ ᱚᱠᱟ ᱞᱮᱠᱟ ᱢᱮᱱᱟᱜ ᱟᱠᱟᱫᱟ? ᱟᱨ ᱚᱸᱰᱮ ᱨᱟᱹᱥᱠᱟᱹ ᱛᱤᱱᱟᱹᱜ ᱢᱮᱱᱟᱜ ᱠᱚᱣᱟ, ᱠᱷᱟᱥ ᱠᱟᱛᱮ ᱥᱟᱱᱛᱟᱲ ᱦᱚᱲ ᱠᱚ? ᱟᱪᱪᱷᱟ, ᱩᱲᱤᱥᱥᱟ ᱨᱮ ᱢᱟᱧ ᱧᱮᱞ ᱠᱮᱜᱼᱟ, ᱥᱚᱨᱠᱟᱨᱤ ᱥᱛᱚᱨ ᱨᱮ ᱢᱮᱱ ᱠᱮᱫ ᱠᱷᱟᱱ, ᱥᱤᱰᱩᱞ ᱞᱮᱝᱜᱩᱭᱮᱡᱽ ᱦᱚᱸᱭ ᱵᱟᱝ ᱟᱱᱟ, ᱨᱟᱭᱤᱴ ᱴᱩ ᱮᱡᱩᱠᱮᱥᱚᱱ ᱦᱚᱸᱭ ᱵᱟᱝ ᱟᱱᱟ᱾ ᱱᱤᱛᱚᱝ NEP ᱱᱟᱦᱟᱜ ᱞᱟᱹᱜᱩ ᱟᱠᱟᱱᱟ, ᱟᱫᱚ ᱱᱚᱣᱟ ᱦᱚᱸ ᱛᱤᱱᱟᱹᱜ ᱮ ᱠᱩᱨᱩᱢᱩᱴᱩᱣᱟᱜᱼᱟ ᱩᱲᱤᱥᱥᱟ ᱯᱚᱱᱚᱛ, ᱟᱫᱚ ᱚᱱᱟ ᱚᱠᱟ ᱦᱚᱸ ᱥᱠᱤᱢ ᱵᱟᱝ ᱞᱟᱹᱜᱩ ᱠᱟᱛᱮ ᱩᱲᱤᱥᱥᱟ ᱯᱚᱱᱚᱛ ᱫᱚ ᱟᱡ ᱱᱤᱡᱮ ᱟᱨ ᱢᱤᱫᱴᱟᱝ ᱮ ᱚᱰᱚᱠ ᱠᱮᱜᱼᱟ, MLE, ᱢᱩᱞᱴᱤᱞᱤᱝᱜᱩᱣᱟᱞ ᱮᱡᱩᱠᱮᱥᱚᱱ᱾ ᱚᱱᱟ MLE ᱨᱮᱦᱚᱸ ᱥᱤᱞᱟᱵᱚᱥ ᱫᱚᱭ ᱵᱮᱱᱟᱣ ᱠᱮᱜᱼᱟ, ᱜᱤᱫᱽᱨᱟᱹ ᱚᱞᱚᱜᱼᱟ ᱠᱞᱟᱥ 1 ᱫᱚ 100% ᱥᱟᱱᱛᱟᱲ ᱛᱮ, ᱮᱱᱠᱷᱟᱱ 5 ᱛᱮᱫᱚ ᱩᱱᱤ ᱫᱚ 100% ᱮ ᱩᱲᱤᱭᱟᱹᱜᱼᱟ᱾ ᱮᱱᱠᱷᱟᱱ 1 ᱠᱷᱚᱱ 5 ᱵᱷᱤᱛᱨᱤ ᱨᱮᱜᱮ ᱥᱟᱱᱛᱟᱲ ᱫᱚ ᱪᱟᱵᱟᱭᱮᱱᱟ᱾ ᱟᱨᱦᱚᱸ ᱚᱱᱟ 6 ᱠᱷᱚᱱ 7, 8, 9, 10 ᱢᱮᱴᱨᱤᱠ ᱠᱚ ᱩᱲᱤᱭᱟᱹ ᱛᱮᱜᱮ ᱮᱢ ᱦᱩᱭ ᱟᱫᱮᱭᱟ, ᱦᱟᱭᱟᱨ ᱥᱮᱠᱮᱱᱰᱟᱨᱤ ᱦᱚᱸ ᱩᱲᱤᱭᱟᱹ ᱛᱮᱜᱮ ᱮᱢ ᱦᱩᱭ ᱟᱫᱮᱭᱟ᱾ ᱟᱨᱦᱚᱸ ᱡᱚᱠᱷᱚᱱ ᱰᱤᱜᱽᱨᱤ ᱦᱮᱡ ᱮᱱᱟ, ᱰᱤᱜᱽᱨᱤ ᱢᱟ ᱩᱲᱤᱥᱥᱟ ᱯᱚᱱᱚᱛ ᱠᱚᱱᱴᱨᱳᱞ ᱨᱮᱢᱟ ᱵᱟᱹᱱᱩᱜᱼᱟ, ᱚᱱᱟ ᱢᱟ UGC ᱠᱟᱱᱟ, ᱥᱮᱱᱴᱨᱟᱞᱟᱜ᱾ ᱮᱱᱠᱷᱟᱱ ᱚᱸᱰᱮ ᱫᱚ ᱟᱨᱦᱚᱸ ᱥᱟᱱᱛᱟᱲ ᱢᱮᱱᱟᱜᱼᱟ, ᱰᱤᱜᱽᱨᱤ ᱨᱮᱦᱚᱸ ᱢᱮᱱᱟᱜᱼᱟ, PG ᱨᱮᱦᱚᱸ, PhD ᱨᱮᱦᱚᱸ᱾ ᱱᱚᱜᱼᱚᱭ ᱡᱮ ᱛᱟᱞᱟᱨᱮ ᱜᱮᱯ ᱮ ᱮᱢ ᱠᱮᱜᱼᱟ, ᱟᱫᱚ ᱚᱱᱟ ᱜᱮᱯ ᱠᱚ ᱯᱩᱨᱩᱱ ᱞᱟᱹᱜᱤᱫ ᱨᱟᱭᱤᱴ ᱴᱩ ᱮᱡᱩᱠᱮᱥᱚᱱ ᱡᱟᱦᱟᱸ ᱢᱮᱱᱟᱜᱼᱟ, 14 ᱵᱚᱪᱷᱚᱨ ᱜᱤᱫᱽᱨᱟᱹ ᱟᱨ ᱵᱟᱝ 1 ᱠᱷᱚᱱ 8 ᱦᱟᱹᱵᱤᱡ ᱱᱤᱡᱮᱨᱟᱜ ᱯᱟᱹᱨᱥᱤ ᱛᱮ ᱡᱟᱱᱟᱢ ᱟᱲᱟᱝ ᱛᱮ ᱚᱞ ᱫᱟᱲᱮᱭᱟᱜᱼᱟ, ᱚᱱᱟ ᱞᱟᱹᱜᱤᱫ ᱤᱧ ᱯᱚᱱᱰᱤᱛ ᱨᱚᱜᱷᱩᱱᱟᱛᱷ ᱢᱩᱨᱢᱩ ᱥᱟᱱᱛᱟᱞᱤ ᱢᱚᱰᱮᱞ ᱥᱠᱩᱞ ᱤᱧ ᱠᱷᱩᱞᱟᱹᱣ ᱠᱮᱜᱼᱟ᱾ ᱚᱸᱰᱮ ᱯᱷᱟᱥᱴ ᱞᱮᱝᱜᱩᱭᱮᱡᱽ ᱥᱟᱱᱛᱟᱞᱤᱧ ᱫᱚᱦᱚ ᱠᱮᱜᱼᱟ, ᱥᱮᱠᱮᱱᱰ ᱞᱮᱝᱜᱩᱭᱮᱡᱽ ᱤᱝᱞᱤᱥᱤᱧ ᱫᱚᱦᱚ ᱠᱮᱜᱼᱟ, ᱛᱷᱟᱨᱰ ᱞᱮᱝᱜᱩᱭᱮᱡᱽ ᱦᱤᱱᱫᱤᱧ ᱫᱚᱦᱚ ᱠᱮᱜᱼᱟ, ᱯᱷᱳᱨᱛᱷ ᱞᱮᱝᱜᱩᱭᱮᱡᱽ ᱩᱲᱤᱭᱟᱹᱧ ᱫᱚᱦᱚ ᱠᱮᱜᱼᱟ᱾ ᱡᱮᱢᱚᱱ ᱟᱜᱟᱢ ᱢᱟ ᱧᱩᱛ ᱜᱮᱭᱟ, ᱛᱚ ᱟᱞᱚᱭ ᱵᱮᱠᱟᱨᱚᱜ ᱢᱟ, ᱚᱱᱟ ᱠᱷᱟᱹᱛᱤᱨ ᱯᱩᱱᱭᱟᱹ ᱞᱮᱝᱜᱩᱭᱮᱡᱽ ᱤᱧ ᱫᱚᱦᱚ ᱠᱮᱜᱼᱟ᱾ ᱚᱱᱟ ᱥᱟᱶᱛᱮ optional subject science, math, social science, ᱚᱱᱟ ᱠᱚᱫᱚ CBSE standard ᱟᱜ ᱜᱮ ᱚᱞ ᱟᱹᱨᱩ ᱠᱟᱛᱮ, ᱥᱟᱱᱛᱟᱲ ᱛᱮ ᱚᱞ ᱟᱹᱨᱩ ᱠᱟᱛᱮ ᱪᱤᱠᱤ ᱛᱮᱠᱚ ᱯᱟᱲᱦᱟᱣ ᱮᱱᱟ᱾ 8 ᱦᱟᱹᱵᱤᱡ ᱩᱲᱤᱥᱥᱟ ᱯᱚᱱᱚᱛ NOC ᱦᱚᱸᱭ ᱮᱢ ᱠᱮᱜᱼᱟ᱾ ᱠᱷᱟᱱ ᱮᱠᱞᱚᱵᱽᱵᱚ ᱠᱚᱨᱮ, ᱟᱫᱚᱨᱥᱚ ᱠᱚᱨᱮ, ᱱᱚᱵᱳᱫᱚᱭ ᱠᱚᱨᱮ ᱮᱱᱴᱨᱟᱱᱥ ᱠᱚ ᱮᱢ ᱠᱮᱜᱼᱟ, ᱚᱱᱟ ᱠᱚᱨᱮ ᱠᱚ ᱠᱳᱣᱟᱞᱤᱯᱷᱟᱭ ᱠᱮᱜᱼᱟ, ᱚᱱᱟ ᱠᱚᱨᱮ ᱠᱚ ᱮᱰᱢᱤᱥᱚᱱ ᱮᱱᱟ᱾ ᱢᱤᱫᱴᱟᱝ ᱜᱤᱫᱽᱨᱟᱹᱧ ᱮᱢ ᱦᱚᱪᱚ ᱞᱮᱫᱟ ᱱᱚᱵᱳᱫᱚᱭ, ᱩᱱᱤ ᱢᱚᱭᱩᱨᱵᱷᱚᱸᱡᱽ ᱡᱟᱠᱟᱛ ᱨᱮ 16 ᱥᱤᱨᱤᱭᱟᱞ ᱨᱮ ᱛᱟᱦᱮᱸᱭᱮᱱᱟᱭ᱾ ᱠᱷᱟᱱ ᱵᱟᱲᱟᱭᱮᱱᱟ ᱵᱟᱝᱟ, ᱡᱟᱦᱟᱸ ᱥᱤᱞᱟᱵᱚᱥ ᱵᱮᱱᱟᱣ ᱟᱠᱟᱱᱟ, ᱡᱟᱦᱟᱸ ᱥᱴᱮᱱᱰᱟᱨᱰ ᱨᱮᱭᱟᱜ, ᱱᱚᱣᱟ ᱨᱮᱭᱟᱜ ᱫᱚ ᱥᱴᱮᱱᱰᱟᱨᱰ ᱢᱮᱱᱟᱜ ᱜᱮᱭᱟ, ᱢᱮᱱᱛᱮ ᱥᱮ ᱠᱚ ᱠᱳᱣᱟᱞᱤᱯᱷᱟᱭᱮᱜᱼᱟ ᱟᱫᱚᱨᱥᱚ ᱠᱚᱨᱮ, ᱮᱠᱞᱚᱵᱽᱵᱚ ᱠᱚᱨᱮ ᱦᱚᱸ᱾ ᱚᱱᱟ ᱵᱮᱜᱚᱨ ᱟᱨᱦᱚᱸ ᱳᱰᱤᱥᱟ ᱥᱚᱨᱠᱟᱨ ᱡᱚᱠᱷᱚᱱ ᱩᱲᱤᱭᱟ ᱥᱟᱱᱛᱟᱲ ᱞᱮᱝᱜᱩᱭᱮᱡᱽ ᱫᱚᱦᱚ ᱟᱠᱟᱱᱟ, ᱚᱱᱟ ᱛᱮᱦᱚᱸ ᱠᱚ ᱮᱢᱮᱫ ᱠᱷᱟᱱ ᱩᱱᱠᱩ ᱦᱚᱸ ᱥᱠᱚᱞᱟᱨᱥᱤᱯ ᱠᱚ ᱧᱟᱢᱮᱫᱼᱟ᱾ ᱟᱫᱚ ᱚᱱᱟᱛᱮ ᱟᱨᱦᱚᱸ ᱨᱟᱹᱥᱠᱟᱹ ᱢᱟ ᱦᱮᱡ ᱟᱠᱟᱱ ᱜᱮᱭᱟ᱾ ᱛᱚ ᱳᱰᱤᱥᱟ ᱨᱮᱫᱚ ᱠᱞᱟᱥ 8 ᱠᱷᱚᱱ ᱟᱨᱦᱚᱸ ᱥᱚᱨᱠᱟᱨ ᱫᱚ ᱡᱟᱸᱜᱮ ᱠᱮᱜᱼᱟ᱾ ᱱᱤᱛᱚᱜ ᱫᱷᱟᱹᱨᱤᱡ ᱛᱮ ᱱᱚᱣᱟ ᱠᱚᱢᱡᱩᱨᱤ ᱚᱠᱟᱨᱮ ᱛᱟᱦᱮᱱ ᱠᱟᱱᱟ? ᱟᱹᱫᱤᱵᱟᱹᱥᱤ ᱦᱚᱲ ᱠᱚ ᱪᱮ ᱥᱟᱱᱛᱟᱲ ᱜᱟᱛᱟᱠ ᱦᱚᱲ ᱠᱚ ᱱᱚᱣᱟ ᱵᱟᱝ ᱠᱚ ᱠᱩᱥᱤᱭᱟᱜ ᱠᱟᱱᱟ, ᱥᱮ ᱱᱚᱰᱮ ᱡᱟᱦᱟᱸ ᱛᱤᱱᱟᱹᱝ ᱜᱮ ᱥᱚᱨᱠᱟᱨ ᱫᱷᱟᱯ ᱨᱮ ᱢᱮᱱᱟᱜ ᱠᱚ, ᱟᱵᱚᱨᱮᱱ ᱡᱟᱦᱟᱸ ᱛᱤᱱᱟᱹᱝ ᱜᱮ ᱜᱟᱹᱠᱷᱩᱲ ᱠᱚ ᱵᱟᱝᱠᱷᱟᱱ ᱡᱟᱦᱟᱸ ᱛᱤᱱᱟᱹᱝ ᱜᱮ ᱚᱱᱟ ᱥᱚᱨᱠᱟᱨ ᱦᱩᱫᱟᱹ ᱨᱮ ᱪᱟᱹᱯᱩ ᱟᱠᱟᱱ ᱟᱨ ᱥᱚᱨᱠᱟᱨᱟᱜ ᱠᱟᱹᱢᱤ ᱨᱮ ᱱᱩᱠᱩ ᱠᱚᱣᱟᱜ ᱠᱩᱨᱩᱢᱩᱴᱩ ᱠᱚᱢ ᱛᱟᱦᱮᱱ ᱠᱟᱱᱟ, ᱥᱮ ᱨᱟᱡᱽᱱᱮᱛᱟ ᱠᱚᱣᱟᱜ ᱠᱚᱢ ᱛᱟᱦᱮᱱ ᱠᱟᱱᱟ? ᱚᱠᱟ ᱠᱚᱢ ᱛᱟᱦᱮᱱ ᱠᱟᱱ ᱤᱫᱤ ᱛᱮ ᱱᱤᱛ ᱫᱷᱟᱹᱨᱤᱡ ᱫᱚ ᱛᱮᱦᱮᱧ 2003 ᱠᱷᱚᱱ ᱛᱮᱦᱮᱧ 2026 ᱥᱮᱴᱮᱨᱮᱱ ᱜᱮᱭᱟ, ᱱᱤᱛ ᱫᱷᱟᱹᱨᱤᱡ ᱛᱮᱦᱚᱸ ᱥᱟᱱᱛᱟᱲᱤ ᱯᱟᱹᱨᱥᱤ ᱦᱟᱨᱟ ᱵᱩᱨᱩ ᱨᱮ ᱱᱤᱛ ᱦᱚᱸ ᱮᱴᱠᱮᱴᱚᱬᱮ ᱪᱮᱫᱟᱜ ᱛᱟᱦᱮᱱ ᱠᱟᱱᱟ? ᱡᱚᱠᱷᱚᱱ ᱱᱚᱣᱟ ᱨᱟᱡᱽᱟᱹᱨᱤᱭᱮᱱᱟ, ᱥᱤᱰᱩᱞ ᱞᱮᱝᱜᱩᱭᱮᱡᱽ ᱮᱱᱟ, ᱮᱱᱠᱷᱟᱱ ᱱᱚᱣᱟ ᱢᱟ ᱠᱮᱡᱤ ᱴᱩ ᱯᱤᱡᱤ ᱚᱠᱟ ᱨᱮᱦᱚᱸ ᱰᱷᱟᱝᱚᱜ ᱨᱮᱱᱟᱜ ᱜᱮ ᱵᱟᱹᱱᱩᱜᱼᱟ᱾ ᱛᱚ ᱚᱱᱮᱧ ᱧᱮᱞ ᱠᱮᱜᱼᱟ, ᱟᱵᱚ ᱵᱷᱤᱛᱨᱤ ᱨᱮ ᱟᱵᱚ ᱦᱚᱸ ᱵᱟᱝ ᱵᱚ ᱜᱚᱨᱚᱡᱟᱜ ᱠᱟᱱᱟ᱾ ᱥᱚᱨᱠᱟᱨ, ᱟᱵᱚ ᱵᱟᱵᱚ ᱜᱚᱨᱚᱡᱟᱜ ᱠᱷᱟᱱ, ᱵᱟᱵᱚ ᱨᱚᱲᱮᱫ ᱠᱷᱟᱱ, ᱥᱚᱨᱠᱟᱨ ᱚᱱᱟ ᱛᱟᱠ ᱨᱮ ᱩᱱᱤ ᱛᱷᱤᱨ ᱠᱚᱜ ᱠᱟᱱᱟᱭ᱾ ᱚᱱᱟ ᱥᱟᱶᱛᱮ ᱟᱵᱚ ᱡᱟᱦᱟᱸ ᱵᱷᱳᱴ ᱮᱢ ᱠᱟᱛᱮ ᱮᱥᱮᱢᱵᱞᱤ ᱨᱮ, ᱞᱳᱠᱥᱚᱵᱷᱟ ᱛᱮᱵᱚ ᱟᱹᱜᱩᱭᱮᱫ ᱠᱚᱣᱟ, ᱩᱱᱠᱩ ᱦᱚᱸ ᱟᱵᱚ ᱞᱟᱹᱜᱤᱫ ᱫᱚ ᱵᱟᱠᱚ ᱨᱚᱲᱮᱫᱼᱟ᱾ ᱡᱮ ᱱᱮ ᱦᱟᱹᱞᱤ ᱜᱮ ᱥᱮᱱᱴᱨᱟᱞ ᱜᱚᱵᱷᱢᱮᱱᱴ ᱞᱳᱠᱥᱚᱵᱷᱟ ᱨᱮ ᱯᱟᱨᱤᱛ ᱟᱠᱟᱱᱟ ᱠᱚᱥᱪᱟᱱ ᱮᱱᱥᱟᱨ ᱨᱮ, ᱡᱮ ᱡᱟᱦᱟᱸ ᱠᱮᱵᱤ, ᱠᱮᱱᱫᱨᱤᱭᱚ ᱵᱤᱫᱽᱫᱟᱞᱚᱭ ᱠᱚᱨᱮ ᱦᱚᱸ ᱡᱩᱫᱤ 15 ᱜᱤᱫᱽᱨᱟᱹ, ᱥᱟᱱᱛᱟᱲ ᱜᱤᱫᱽᱨᱟᱹ ᱠᱚ ᱛᱟᱦᱮᱱᱟ ᱟᱨ ᱠᱚ ᱰᱤᱢᱟᱱᱰᱟ ᱢᱟ ᱥᱟᱱᱛᱟᱲ ᱛᱮᱞᱮ ᱚᱞᱚᱜᱼᱟ, ᱥᱚᱨᱠᱟᱨᱮ ᱵᱚᱲᱦᱮᱜᱼᱟ ᱠᱮᱱᱫᱨᱤᱭᱚ ᱵᱤᱫᱽᱫᱟᱞᱚᱭ ᱨᱮᱦᱚᱸ ᱥᱟᱱᱛᱟᱲ ᱛᱮ ᱚᱞ ᱦᱚᱪᱚ ᱞᱟᱹᱜᱤᱫ᱾ ᱜᱚᱢᱠᱮ, ᱱᱤᱛ ᱫᱷᱟᱹᱨᱤᱡ ᱛᱮᱦᱚᱸ CBSE pattern, ᱢᱮᱱᱫᱚ ᱡᱟᱦᱟᱸ CBSE ᱢᱮᱱᱟᱜ ᱟᱠᱟᱫᱟ, ᱥᱮᱱᱴᱨᱟᱞ ᱜᱚᱵᱷᱢᱮᱱᱴ ᱟᱜ ᱟᱭᱢᱟ ᱤᱱᱥᱴᱤᱴᱤᱭᱩᱴ ᱢᱮᱱᱟᱜ ᱟᱠᱟᱫᱟ, ᱱᱚᱣᱟ ᱠᱚᱨᱮ ᱱᱤᱛ ᱫᱷᱟᱹᱨᱤᱡ ᱛᱮᱦᱚᱸ ᱵᱟᱹᱱᱩᱜ ᱠᱚᱣᱟ ᱴᱤᱪᱟᱨ, ᱪᱮ ᱱᱚᱣᱟ ᱠᱚᱨᱮ ᱟᱯᱚᱭᱮᱱᱴᱢᱮᱱᱴ ᱦᱚᱸ ᱵᱟᱝ ᱜᱮ ᱦᱩᱭᱩᱜ ᱠᱟᱱᱟ, ᱪᱮ ᱱᱚᱣᱟ ᱥᱮᱱᱴᱨᱟᱞ ᱤᱭᱩᱱᱤᱵᱷᱟᱨᱥᱤᱴᱤ ᱨᱮ ᱥᱟᱱᱛᱟᱲᱤ ᱥᱟᱵᱡᱮᱠᱴ ᱞᱮᱠᱟᱱᱟᱜ ᱢᱤᱫᱴᱟᱝ ᱧᱩᱛᱩᱢ ᱥᱚᱵᱫᱚ ᱦᱚᱸ ᱵᱟᱝ ᱜᱮ ᱠᱷᱟᱹᱲ ᱟᱠᱟᱫᱟ᱾ ᱚᱱᱟ ᱢᱟ ᱥᱟᱹᱨᱤ ᱠᱟᱛᱷᱟ ᱜᱮ, ᱜᱚᱵᱷᱢᱮᱱᱴ ᱞᱮᱵᱮᱞ ᱠᱷᱚᱡ ᱵᱚᱱ ᱧᱮᱞ ᱠᱮᱫ ᱠᱷᱟᱱ ᱢᱤᱫᱴᱟᱝ ᱦᱚᱸ ᱥᱟᱱᱛᱟᱲ ᱜᱤᱫᱽᱨᱟᱹ ᱵᱟᱹᱱᱩᱜ ᱠᱚᱣᱟ᱾ ᱢᱮᱱᱟᱜ ᱠᱚ ᱨᱮᱦᱚᱸ ᱩᱱᱤ ᱞᱮᱝᱜᱩᱭᱮᱡᱽ ᱦᱤᱱᱫᱤ ᱦᱟᱛᱟᱣ ᱠᱟᱭ, ᱤᱝᱞᱤᱥ ᱦᱟᱛᱟᱣ ᱠᱟᱭ, ᱵᱟᱠᱷᱟᱱ ᱩᱲᱤᱭᱟᱹ ᱦᱟᱛᱟᱣ ᱠᱟᱭ᱾ ᱥᱟᱱᱛᱟᱲ ᱜᱤᱫᱽᱨᱟᱹ ᱩᱠᱩᱨ ᱚᱠᱟᱨᱮ ᱞᱮᱝᱜᱩᱭᱮᱡᱽ ᱢᱚᱫᱚᱨ MIL ᱦᱟᱛᱟᱣ ᱟᱠᱟᱫ? ᱠᱷᱟᱱᱮᱠ ᱥᱟᱱᱛᱟᱲ ᱜᱤᱫᱽᱨᱟᱹ ᱠᱮᱵᱤ, ᱡᱟᱦᱟᱸ ᱠᱮᱵᱤ ᱨᱮᱜᱮ ᱞᱮᱝᱜᱩᱭᱮᱡᱽ ᱥᱟᱱᱛᱟᱲᱮ ᱦᱟᱛᱟᱣ ᱠᱷᱟᱱ, ᱫᱷᱚᱨᱟ ᱚᱸᱰᱮ ᱫᱚ ᱵᱟᱫᱽᱫᱷᱚ ᱵᱚᱲᱦᱮᱜᱼᱟᱭ ᱥᱮᱱᱴᱨᱟᱞ ᱜᱚᱵᱷᱢᱮᱱᱴ ᱚᱸᱰᱮ ᱢᱟᱪᱮᱫ ᱫᱚᱦᱚ ᱞᱟᱹᱜᱤᱫ᱾ ᱟᱫᱚ ᱱᱚᱜᱼᱚᱭ ᱫᱟᱨᱮ ᱢᱟᱲᱟᱝ ᱪᱮ ᱡᱟᱝ ᱢᱟᱲᱟᱝ, ᱵᱤᱞᱤ ᱢᱟᱲᱟᱝ ᱪᱮ ᱥᱤᱢ ᱢᱟᱲᱟᱝ, ᱚᱱᱠᱟ ᱦᱤᱥᱟᱹᱵ ᱱᱚᱣᱟ ᱛᱚᱠᱨᱟᱲ ᱵᱚ ᱟᱹᱜᱩ ᱯᱮᱨᱮᱡ ᱟᱠᱟᱣᱱᱟ ᱟᱵᱚ ᱴᱷᱮᱱ᱾ ᱢᱟᱪᱮᱫ ᱵᱟᱹᱱᱩᱜ ᱠᱚᱣᱟ, ᱜᱤᱫᱽᱨᱟᱹ ᱪᱮᱫ ᱞᱮᱠᱟᱧ ᱮᱰᱢᱤᱥᱚᱱᱮᱭᱟ? ᱟᱡ ᱮ ᱢᱮᱱᱟ, ᱜᱤᱫᱽᱨᱟᱹ ᱵᱟᱹᱱᱩᱜ ᱠᱚᱣᱟ, ᱢᱟᱪᱮᱫ ᱪᱮᱫ ᱞᱮᱠᱟᱧ ᱮᱢᱮᱭᱟ? ᱟᱫᱚ ᱚᱱᱟᱛᱮ ᱴᱷᱟᱹᱣᱠᱟᱹ ᱜᱮᱭᱟ, ᱟᱵᱚ ᱜᱤᱫᱽᱨᱟᱹ ᱵᱚ ᱮᱢ ᱠᱮᱫ ᱠᱚ ᱠᱷᱟᱱ ᱢᱤᱱᱤᱢᱟᱢ ᱮ ᱢᱮᱱᱮᱫᱼᱟ 15 ᱜᱤᱫᱽᱨᱟᱹ, ᱮᱱᱠᱷᱟᱱ ᱫᱚ ᱟᱡ ᱛᱮᱜᱮ ᱩᱱᱤ ᱢᱟᱪᱮᱛ ᱮ ᱮᱢᱚᱜᱼᱟ᱾ ᱱᱚᱰᱮ ᱡᱟᱦᱟᱸ ᱨᱟᱹᱥᱠᱟᱹ ᱛᱮᱵᱤᱱ ᱦᱮᱡ ᱟᱠᱟᱱᱟ, ᱱᱚᱰᱮ ᱪᱮᱫ ᱦᱚᱸ ᱚᱱᱠᱟᱱᱟᱜ ᱡᱤᱱᱤᱥ ᱟᱸᱡᱚᱢ ᱵᱟᱠᱷᱨᱟ ᱵᱤᱱ ᱦᱮᱡ ᱟᱠᱟᱱᱟ ᱥᱮ ᱪᱮᱫ ᱥᱟᱡᱮᱥᱚᱱ ᱮᱢ ᱵᱟᱠᱷᱨᱟ ᱵᱤᱱ ᱦᱮᱡ ᱟᱠᱟᱱᱟ, ᱪᱮ ᱠᱷᱟᱹᱞᱤ ᱢᱟᱱᱟᱣ ᱡᱚᱢ ᱧᱩ ᱨᱟᱹᱥᱠᱟᱹ ᱵᱟᱠᱷᱨᱟ ᱵᱤᱱ ᱦᱮᱡ ᱟᱠᱟᱱᱟ? ᱵᱟᱝᱟ, ᱱᱚᱰᱮ ᱫᱚ ᱡᱚᱠᱷᱚᱱ ᱱᱮᱥᱱᱟᱞ ᱞᱮᱵᱮᱞ ᱨᱮ ᱦᱩᱭᱩᱜ ᱠᱟᱱᱟ, ᱱᱚᱰᱮ ᱫᱚ ᱟᱹᱰᱤᱜᱟᱱ ᱠᱟᱛᱷᱟ ᱜᱮ ᱨᱚᱲᱚᱜᱼᱟ, ᱡᱟᱦᱟᱸ ᱦᱩᱲᱟᱹᱜ ᱢᱮᱱᱟᱜᱼᱟ᱾ ᱱᱤᱛ ᱦᱟᱹᱵᱤᱡ ᱛᱮ ᱡᱟᱦᱟᱸ ᱟᱵᱚ ᱱᱚᱣᱟ ᱥᱟᱱᱛᱟᱲ ᱯᱟᱹᱨᱥᱤ ᱨᱮᱱᱟᱝ ᱚᱞᱪᱤᱠᱤ ᱛᱮ ᱠᱟᱹᱢᱤ ᱦᱚᱨᱟ ᱦᱩᱭ ᱟᱠᱟᱱᱟ, ᱚᱱᱟ ᱵᱟᱫ ᱟᱨ ᱛᱤᱱᱟᱹᱜ ᱠᱟᱹᱢᱤ ᱦᱚᱨᱟ ᱦᱩᱭᱩᱜ ᱞᱟᱹᱠᱛᱤ᱾ ᱚᱱᱮ ᱥᱮᱱᱴᱨᱟᱞ ᱞᱮᱵᱮᱞ ᱨᱮ ᱥᱟᱱᱛᱟᱲ ᱯᱟᱹᱨᱥᱤ ᱵᱟᱠᱷᱨᱟ ᱫᱚ ᱚᱞᱪᱤᱠᱤ ᱛᱮ ᱚᱞᱚᱜ ᱨᱮᱱᱟᱝ ᱤᱥᱛᱟᱦᱟᱨ ᱡᱩᱫᱤ ᱦᱚᱸ ᱵᱟᱝ ᱛᱟᱦᱮᱸᱭᱟ, ᱱᱤᱛᱚᱝ ᱫᱚ ᱢᱮᱱᱟᱜᱼᱟ᱾ ᱟᱫᱚ ᱚᱱᱟ ᱛᱮᱜᱮ ᱯᱚᱱᱚᱛ ᱡᱟᱠᱟᱛ ᱨᱮᱱ ᱥᱟᱱᱛᱟᱲ ᱫᱚ ᱚᱞᱪᱤᱠᱤ ᱛᱮᱠᱚ ᱚᱞᱚᱜ ᱢᱟ, ᱚᱱᱟ ᱱᱳᱴᱤᱯᱷᱤᱠᱮᱥᱚᱱ ᱠᱚᱫᱚ ᱚᱞᱨᱮᱰᱤ ᱦᱩᱭ ᱪᱟᱵᱟ ᱟᱠᱟᱱᱟ᱾ ᱢᱟᱲᱟᱝ ᱫᱚ ᱱᱚᱣᱟ ᱵᱟᱝ ᱦᱩᱭ ᱞᱮᱱ ᱛᱟᱦᱮᱸᱫ ᱛᱮ, ᱡᱮ ᱡᱟᱦᱟᱨ ᱯᱚᱱᱚᱛ ᱨᱮ ᱡᱮ ᱡᱟᱦᱟᱨ ᱠᱩᱥᱤᱛᱮ, ᱡᱮ ᱡᱟᱦᱟᱨ ᱞᱤᱯᱤ ᱛᱮ, ᱩᱲᱤᱭᱟᱹ, ᱵᱟᱝᱞᱟ, ᱦᱤᱱᱫᱤ ᱛᱮᱠᱚ ᱚᱞᱚᱜ ᱠᱟᱱ ᱛᱟᱦᱮᱸᱫ᱾ ᱱᱤᱛᱚᱝ ᱫᱚ ᱚᱱᱟ ᱠᱟᱹᱢᱤ ᱦᱚᱨᱟ ᱦᱚᱸ ᱦᱟᱛᱟᱣ ᱟᱠᱟᱱᱟ᱾ ᱟᱫᱚ ᱮᱱᱦᱚᱸ ᱟᱨᱦᱚᱸ ᱢᱤᱫ ᱰᱟᱦᱟᱨ ᱛᱮ, ᱢᱤᱫ ᱵᱟᱵᱮᱨ ᱛᱮ ᱛᱚᱞ ᱞᱟᱹᱜᱤᱫ ᱛᱮ ᱟᱵᱚ ᱱᱚᱣᱟ ᱥᱟᱱᱛᱟᱲ ᱯᱟᱹᱨᱥᱤ ᱚᱞᱪᱤᱠᱤ ᱛᱮ ᱩᱛᱱᱟᱹᱣ ᱞᱟᱹᱜᱤᱫ ᱥᱮᱱᱴᱨᱟᱞ ᱞᱮᱵᱮᱞ ᱨᱮ ᱮᱠᱟᱰᱮᱢᱤ ᱢᱮᱱᱟᱜᱼᱟ᱾ ᱩᱱᱤ ᱢᱤᱫ ᱥᱩᱛᱩᱜ ᱛᱮ ᱟᱹᱭᱩᱨ ᱵᱚᱱᱟᱭ ᱦᱩᱱᱟᱹᱝ᱾ ᱚᱸᱰᱮ ᱥᱟᱭᱮᱱᱥ ᱢᱮᱱᱟᱜᱼᱟ, ᱥᱳᱥᱟᱞ ᱥᱟᱭᱮᱱᱥ ᱢᱮᱱᱟᱜᱼᱟ, ᱢᱮᱛᱷ ᱢᱮᱱᱟᱜᱼᱟ, ᱚᱱᱟ ᱠᱚ ᱴᱟᱨᱢᱤᱱᱳᱞᱚᱡᱤ ᱠᱚ ᱦᱩᱱᱟᱹᱝ ᱩᱱᱤ ᱰᱮᱵᱷᱞᱚᱯᱟᱭ᱾ ᱦᱤᱱᱫᱤ ᱰᱟᱭᱨᱮᱠᱴᱚᱨᱮᱴ ᱞᱮᱠᱟ ᱥᱟᱱᱛᱟᱲ ᱰᱟᱭᱨᱮᱠᱴᱚᱨ ᱩᱱᱤ ᱦᱩᱱᱟᱹᱝ᱾ ᱟᱫᱚ ᱡᱮ ᱡᱟᱦᱟᱨ ᱟᱵᱚ ᱵᱚ ᱰᱮᱵᱷᱞᱚᱯ ᱡᱚᱝ ᱠᱟᱱᱟ, ᱥᱟᱱᱛᱟᱲ, ᱩᱲᱤᱥᱥᱟ ᱨᱮᱱ ᱢᱤᱫ ᱞᱮᱠᱟ, ᱵᱮᱝᱜᱚᱞ ᱨᱮᱱ ᱢᱤᱫ ᱞᱮᱠᱟ, ᱡᱷᱟᱲᱠᱷᱚᱸᱰ ᱨᱮᱱ ᱢᱤᱫ ᱞᱮᱠᱟ ᱠᱷᱟᱱ, UPSC ᱞᱮᱠᱟᱱ ᱢᱟᱹᱱᱟᱱ ᱢᱤᱫᱴᱟᱝ ᱠᱚᱢᱯᱤᱴᱤᱥᱚᱱ ᱡᱟᱦᱟᱸ ᱨᱮ IAS, IPS ᱮᱢ ᱧᱟᱢᱟ, ᱚᱱᱟ ᱫᱚ ᱚᱠᱟ ᱯᱚᱱᱚᱛ ᱨᱮ ᱟᱹᱲᱟᱹᱢ ᱞᱟᱜᱟᱣᱟ, ᱚᱠᱚᱭ ᱢᱟᱥᱴᱚᱨᱮ ᱧᱮᱞᱟ? ᱱᱚᱣᱟ ᱨᱮ ᱟᱵᱚ ᱟᱹᱰᱤᱜᱟᱱ ᱵᱚ ᱰᱟᱝᱚᱜ ᱠᱟᱱᱟ᱾ ᱢᱟᱨᱟᱝ ᱚᱠᱚᱡ ᱯᱳᱥᱴ, ᱯᱚᱫᱽ ᱡᱟᱦᱟᱸ ᱵᱚ ᱧᱟᱢᱟ, IAS, IPS, ᱚᱱᱟ ᱠᱚᱨᱮ ᱠᱷᱚᱱ ᱵᱚ ᱮᱨᱮᱲᱚᱜ ᱠᱟᱱᱟ᱾ ᱟᱫᱚ ᱚᱱᱟᱜᱮ ᱤᱧᱤᱧ ᱢᱮᱱᱟ ᱥᱟᱱᱟᱢ ᱠᱚ, ᱛᱮᱦᱮᱧᱟᱜ ᱫᱤᱱ ᱨᱮ ᱱᱚᱝᱠᱟᱱ ᱛᱟᱠ ᱨᱮ ᱫᱮᱵᱚ ᱠᱩᱨᱩᱢᱩᱴᱩᱭᱟ, ᱥᱟᱱᱛᱟᱲ ᱯᱟᱹᱨᱥᱤ ᱵᱟᱠᱷᱨᱟ ᱫᱚ ᱚᱞᱪᱤᱠᱤ ᱛᱮᱜᱮ ᱟᱵᱚ ᱯᱷᱮᱰᱟᱛ ᱠᱷᱚᱱ, ᱮᱦᱚᱵ ᱠᱷᱚᱱ ᱪᱚᱴ ᱦᱟᱹᱵᱤᱡ ᱵᱚ ᱚᱞᱚᱜᱼᱟ᱾ ᱥᱚᱨᱠᱟᱨ ᱡᱟᱦᱟᱸ ᱡᱮ ᱡᱟᱦᱟᱨ ᱯᱚᱱᱚᱛ ᱨᱮ SST ᱞᱟᱹᱜᱩ ᱟᱠᱟᱫᱼᱟᱭ, ᱚᱱᱟ ᱠᱚᱨᱮ ᱦᱚᱸ ᱥᱟᱱᱛᱟᱲ ᱞᱤᱴᱟᱨᱮᱪᱟᱨ ᱮ ᱫᱚᱦᱚᱭᱟ, ᱚᱞᱪᱤᱠᱤ ᱛᱮ ᱫᱚᱦᱚᱭᱟᱭ᱾ ᱟᱫᱚ ᱵᱟᱝ ᱠᱟᱛᱮ ᱩᱲᱤᱥᱥᱟ ᱨᱮ ᱵᱟᱹᱱᱩᱜ ᱟᱱᱟ, ᱵᱮᱝᱜᱚᱞ ᱨᱮ ᱢᱮᱱᱟᱜᱼᱟ ᱚᱞᱪᱤᱠᱤ ᱛᱮ, ᱡᱷᱟᱲᱠᱷᱚᱸᱰ ᱨᱮ ᱢᱮᱱᱟᱜᱼᱟ ᱫᱮᱵᱽᱱᱟᱜᱚᱨᱤ ᱛᱮ᱾ ᱱᱚᱝᱠᱟ ᱠᱷᱟᱱ ᱢᱤᱫ ᱰᱟᱦᱟᱨ ᱛᱮ ᱟᱵᱚ ᱵᱟᱵᱚ ᱛᱟᱲᱟᱢ ᱠᱮ ᱠᱟᱱᱟ᱾ ᱟᱫᱚ ᱤᱱᱟᱹᱜᱮ ᱤᱧᱟᱹᱜ ᱰᱤᱢᱟᱱᱰ ᱫᱚ ᱤᱱᱟᱹᱜᱮ ᱛᱟᱦᱮᱸ ᱞᱮᱱᱟ᱾ ᱟᱨ ᱡᱮᱢᱚᱱ ᱡᱚᱛᱚ ᱢᱤᱫ ᱦᱚᱲ ᱢᱤᱫ ᱰᱟᱦᱟᱨ ᱛᱮᱵᱚ ᱥᱚᱨᱠᱟᱨ ᱦᱚᱸᱭ ᱤᱫᱤ ᱵᱚᱱᱟ, ᱟᱵᱚ ᱦᱚᱸᱵᱚ ᱪᱟᱞᱟᱜᱼᱟ᱾ ᱟᱭᱢᱟ ᱥᱟᱨᱦᱟᱣ᱾ ᱥᱤᱫᱷᱟᱹ ᱵᱚᱱ ᱨᱚᱯᱚᱲ ᱠᱟᱱ ᱛᱟᱦᱮᱸᱫ ᱡᱟᱦᱟᱸ ᱞᱮᱠᱟ ᱵᱟᱠᱷᱨᱟ ᱪᱚᱨᱚᱬ ᱜᱚᱢᱠᱮ ᱛᱤᱠᱤᱱ ᱥᱟᱞᱟᱜ᱾ ᱛᱮᱦᱮᱧ ᱚᱞ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱛᱤᱠᱤᱱᱟᱜ ᱡᱟᱦᱟᱸ ᱧᱩᱛᱩᱢ ᱛᱮ ᱢᱚᱰᱮᱞ ᱥᱠᱩᱞ ᱪᱟᱞᱟᱜ ᱠᱟᱱ ᱛᱩᱨᱩᱭ ᱜᱚᱴᱟᱝ, ᱱᱚᱣᱟ ᱠᱚ ᱫᱷᱟᱯ ᱨᱮ ᱟᱹᱠᱤᱱᱟᱜ ᱠᱟᱹᱢᱤ ᱦᱚᱨᱟ ᱦᱚᱸ ᱪᱟᱞᱟᱜ ᱠᱟᱱᱟ᱾ ᱥᱟᱶ ᱥᱟᱶᱛᱮ ᱦᱤᱡᱩᱜ ᱠᱟᱱ ᱫᱤᱱ ᱨᱮ ᱥᱮᱱᱴᱨᱟᱞ ᱜᱚᱵᱷᱚᱨᱱᱢᱮᱱᱴ ᱯᱟᱦᱴᱟ ᱥᱮᱱ ᱠᱷᱚᱱ ᱦᱚᱸ ᱱᱚᱣᱟ ᱠᱟᱹᱢᱤ ᱦᱚᱨᱟ ᱟᱭᱢᱟ ᱞᱮᱠᱟᱱᱟᱜ ᱟᱠᱚ ᱯᱟᱦᱴᱟ ᱠᱷᱚᱱ ᱦᱚᱸ ᱥᱟᱯᱲᱟᱣ ᱪᱟᱞᱟᱜ ᱠᱟᱱᱟ᱾ ᱪᱮᱫ ᱞᱮᱠᱟᱨᱮ ᱱᱚᱣᱟ ᱳᱰᱤᱥᱟ ᱯᱚᱱᱚᱛ ᱨᱮ ᱪᱮ ᱛᱮᱦᱮᱧ ᱡᱷᱟᱲᱠᱷᱚᱸᱰ ᱯᱚᱱᱚᱛ ᱨᱮ ᱟᱨ ᱵᱟᱝᱠᱷᱟᱱ ᱱᱚᱣᱟ ᱯᱩᱨᱟᱹ ᱵᱷᱟᱨᱚᱛ ᱡᱟᱠᱟᱛ ᱨᱮ ᱡᱟᱦᱟᱸ ᱛᱤᱱᱟᱹᱜ ᱜᱮ ᱟᱹᱫᱤᱵᱟᱹᱥᱤ ᱴᱚᱴᱷᱟ ᱢᱮᱱᱟᱜᱼᱟ, ᱥᱟᱱᱟᱢ ᱡᱟᱭᱜᱟ ᱨᱮ ᱥᱟᱱᱟᱢ ᱦᱚᱲ ᱢᱤᱫ ᱛᱮᱵᱚᱱ ᱪᱟᱞᱟᱜᱼᱟ ᱢᱮᱱᱛᱮ ᱱᱟᱹᱠᱤᱱᱟᱜ ᱠᱷᱟᱴᱚ ᱥᱟᱸᱫᱮᱥ ᱠᱤᱱ ᱫᱚᱦᱚᱭᱮᱫᱟ᱾ ᱢᱟ ᱮᱱᱠᱷᱟᱱ ᱛᱮᱦᱮᱧᱟᱜ ᱱᱚᱣᱟ ᱠᱷᱟᱴᱚ ᱜᱟᱞᱚᱪ ᱱᱚᱰᱮ ᱜᱮᱵᱚᱱ ᱛᱷᱩᱠᱟᱹᱢ ᱠᱮᱫᱟ᱾ ᱥᱟᱱᱟᱢ ᱠᱚ ᱡᱚᱦᱟᱨ᱾